ᱟᱪᱪᱷᱟ, ᱵᱤᱴᱤ, ᱯᱩᱭᱥᱟᱹ ᱢᱮᱱᱟᱜᱼᱟ ᱛᱚ ᱟᱢ ᱴᱷᱮᱡ? ᱯᱩᱭᱥᱟᱹ? ᱦᱳᱭ᱾ ᱤᱧ ᱴᱷᱮᱡ ᱫᱚ ᱪᱮᱫ ᱯᱩᱭᱥᱟᱹ? ᱟᱢ ᱴᱷᱮᱱ ᱜᱮ ᱛᱟᱦᱮᱸ ᱠᱚᱜᱼᱟ᱾ ᱤᱧ ᱴᱷᱮᱡ ᱯᱩᱭᱥᱟᱹ ᱵᱟᱹᱱᱩᱜ ᱠᱷᱟᱹᱛᱤᱨᱤᱧ ᱠᱩᱞᱤᱭᱮᱫ ᱢᱮᱭᱟ, ᱵᱟᱠᱷᱟᱡ ᱢᱟ ᱵᱟᱹᱧ ᱠᱩᱞᱤ ᱠᱮᱭᱟ᱾ ᱚ ᱦᱚᱸ, ᱵᱟᱹᱱᱩᱜᱼᱟ ᱟᱢ ᱴᱷᱮᱱ ᱦᱚᱸ? ᱦᱮᱸ᱾ ᱤᱧ ᱴᱷᱮᱱ ᱦᱚᱸ ᱵᱟᱹᱱᱩᱜᱼᱟ᱾ ᱛᱚᱵᱮ ᱫᱚ ᱵᱟᱵᱟ ᱠᱚᱭ ᱢᱮ ᱫᱩ᱾ ᱵᱟᱵᱟᱧ ᱠᱚᱭᱟ, ᱤᱧ ᱠᱚᱫᱚ ᱵᱟᱝ ᱟᱫᱤᱧᱟ, ᱟᱢ ᱜᱮ ᱪᱟᱞᱟᱜ ᱢᱮ ᱫᱩ᱾ 50 ᱴᱟᱠᱟ ᱜᱟᱱ ᱠᱚᱭ ᱢᱮ ᱫᱩ᱾ ᱤᱧ ᱫᱚ ᱵᱟᱹᱧ ᱠᱚᱭ ᱫᱟᱲᱮᱭᱟᱭᱟ, ᱟᱢ ᱜᱮ ᱪᱟᱞᱟᱜ ᱢᱮᱥᱮ᱾ ᱤᱧᱤᱧ ᱠᱚᱭᱟ, ᱦᱚᱞᱟ ᱦᱚᱸ ᱤᱧ ᱜᱤᱧ ᱠᱚᱭ ᱞᱮᱫᱮᱭᱟ, ᱩᱱᱤ ᱦᱟᱸᱜ ᱜᱮᱨᱮ ᱜᱮᱨᱮ᱾ ᱟᱢ ᱜᱮ ᱥᱮᱱᱚᱜ ᱢᱮ ᱫᱩ᱾ ᱤᱧ ᱫᱚ ᱵᱟᱹᱧ ᱥᱮᱱᱚᱜᱼᱟ᱾ ᱵᱟᱢ ᱥᱮᱱᱚᱜᱼᱟ? ᱵᱟᱝᱟ᱾ ᱛᱚᱵᱮ ᱦᱟᱸᱜ ᱠᱚᱞᱮᱡᱽ ᱨᱮ ᱟᱞᱚᱢ ᱠᱚᱭᱤᱧᱟ᱾ ᱵᱟᱹᱧ ᱠᱚᱭ ᱢᱮᱭᱟ᱾ ᱞᱟᱹᱰᱩ ᱡᱚᱢ ᱯᱩᱭᱥᱟᱹ᱾ ᱵᱟᱝᱟ᱾ ᱤᱧ ᱴᱷᱮᱡ ᱫᱚ ᱵᱟᱹᱱᱩᱜᱼᱟ, ᱢᱟᱲᱟᱝ ᱨᱤᱧ ᱞᱟᱹᱭᱟᱢ ᱠᱟᱱᱟ᱾ ᱪᱚᱞᱚ ᱥᱮ, ᱞᱮᱴᱚᱜ ᱠᱟᱱᱟ ᱞᱟᱝ᱾ ᱞᱮᱴᱚᱜ ᱠᱟᱱᱟ ᱞᱟᱝ ᱡᱮ, ᱞᱮᱴ ᱠᱷᱟᱹᱛᱤᱨ ᱛᱮ ᱛᱚ ᱚᱱᱟ ᱫᱚᱛᱚ ᱦᱚᱸ ᱵᱟᱹᱧ ᱦᱚᱨᱚᱜ ᱠᱟᱜ᱾ ᱵᱟᱢ ᱠᱚᱭᱟ ᱛᱚ? ᱵᱟᱝ, ᱤᱧ ᱵᱟᱹᱧ ᱠᱚᱭᱟ᱾ ᱛᱚᱵᱮ ᱠᱚᱞᱮᱡᱽ ᱨᱮ ᱟᱞᱚᱢ ᱠᱚᱭᱟ᱾ ᱦᱩᱭᱱᱟ? ᱦᱚᱸ, ᱴᱷᱤᱠ ᱜᱮᱭᱟ᱾ ᱴᱷᱤᱠ ᱜᱮᱭᱟ? ᱪᱚᱞᱚ᱾ ᱵᱤᱴᱤ? ᱫᱟᱫᱟ? ᱟᱫᱚ ᱵᱤᱴᱤ, ᱱᱚᱰᱮ ᱟᱹᱰᱤ ᱠᱟᱹᱦᱤᱥ ᱢᱚᱱᱮᱛᱮᱢ ᱫᱩᱲᱩᱵ ᱟᱠᱟᱱ ᱫᱚ, ᱪᱮᱫ ᱪᱤᱠᱟᱹ ᱟᱠᱟᱱᱟ? ᱪᱮᱫ ᱪᱤᱠᱟᱹ ᱟᱠᱟᱱᱟ? ᱦᱳᱭ᱾ ᱤᱧ ᱜᱮᱢ ᱠᱩᱞᱤᱧ ᱠᱟᱱᱟ? ᱟᱢ ᱦᱚᱸ ᱮᱱᱟᱝ ᱠᱷᱚᱱᱤᱧ ᱧᱮᱞᱮᱫ ᱢᱮᱭᱟ, ᱟᱨ ᱛᱤᱠᱤᱱ ᱦᱚᱸ ᱫᱟᱠᱟ ᱜᱮ ᱵᱟᱢ ᱡᱚᱢ ᱠᱟᱜᱼᱟ᱾ ᱟᱢ ᱦᱚᱸᱛᱚ ᱠᱟᱹᱦᱤᱥ ᱢᱚᱱᱮ ᱜᱮᱢ ᱧᱮᱞᱚᱜ ᱠᱟᱱᱟ᱾ ᱟᱫᱚ ᱤᱧᱟᱹᱜ ᱚᱱᱠᱟ ᱫᱩᱠ ᱯᱟᱲᱟᱣ ᱟᱠᱟᱱᱟ, ᱚᱱᱟᱛᱮ ᱠᱟᱹᱦᱤᱥ ᱢᱚᱱᱮᱛᱮ ᱢᱤᱱᱟᱹᱧᱟ᱾ ᱪᱮᱫ ᱮᱢ ᱪᱤᱠᱟᱹᱭᱟ, ᱤᱧ ᱵᱮᱥ ᱜᱮ ᱵᱟᱹᱧ ᱵᱩᱡᱷᱟᱹᱣᱮᱫᱼᱟ᱾ ᱪᱤᱠᱟᱹᱭᱮᱱᱟ ᱫᱟᱫᱟ? ᱪᱤᱠᱟᱹ ᱟᱠᱟᱱᱟᱧ ᱞᱟᱹᱭᱟᱢᱟ? ᱦᱚᱸ᱾ ᱚᱠᱚᱭ ᱦᱚᱸ ᱵᱟᱢ ᱞᱟᱹᱭ ᱟᱠᱚᱣᱟ ᱛᱚ? ᱵᱟᱝᱟ, ᱵᱟᱝᱟ, ᱤᱧ ᱛᱤᱥ ᱚᱠᱚᱭᱤᱧ ᱞᱟᱹᱭ ᱟᱠᱟᱫ ᱠᱚᱣᱟ? ᱩᱱᱤ ᱡᱮ ᱡᱟᱦᱟᱸᱭ ᱠᱩᱲᱤ ᱵᱟᱹᱧ ᱫᱩᱞᱟᱹᱲᱮ ᱠᱟᱱ ᱛᱟᱦᱮᱸᱫ, ᱦᱚᱸ᱾ ᱩᱱᱤ ᱞᱟᱹᱭᱮᱫᱼᱟᱭ, "ᱦᱤᱲᱤᱧᱤᱧ ᱢᱮ, ᱤᱧ ᱫᱚ ᱮᱴᱟᱜ ᱨᱤᱧ ᱡᱟᱶᱟᱭᱚᱜᱼᱟ, ᱤᱧ ᱫᱚᱠᱚ ᱡᱟᱶᱟᱭᱤᱧ ᱠᱟᱱᱟ", ᱚᱱᱠᱟᱭ ᱞᱟᱹᱭ ᱠᱮᱜᱼᱟ᱾ ᱥᱟᱹᱨᱤ ᱫᱟᱫᱟ? ᱪᱟᱹᱠᱨᱤ ᱠᱚᱲᱟ ᱨᱮ᱾ ᱪᱮᱫ ᱮᱢ ᱞᱟᱹᱭᱟ, ᱚᱱᱟ ᱠᱷᱟᱹᱛᱤᱨ ᱤᱧᱟᱹᱜ ᱢᱚᱱᱮ ᱵᱮᱥ ᱜᱮ ᱵᱟᱹᱱᱩᱜᱼᱟ᱾ ᱤᱧ ᱠᱷᱟᱹᱞᱤᱧ ᱵᱷᱟᱹᱵᱤᱭᱮᱫᱼᱟ, ᱪᱮᱫ ᱤᱧ ᱪᱤᱠᱟᱹᱭᱟ ᱱᱤᱛᱚᱜ, ᱤᱧ ᱪᱤᱠᱟᱹᱛᱮ ᱵᱮᱥ ᱨᱤᱧ ᱛᱟᱦᱮᱱᱟ? ᱤᱧᱟᱹᱜ ᱵᱚᱦᱚᱜ ᱠᱷᱟᱹᱞᱤ ᱩᱱᱤ ᱜᱮ ᱩᱭᱦᱟᱹᱨᱮ ᱠᱟᱱᱟ᱾ ᱟᱨ ᱟᱢᱟᱜ ᱫᱚ ᱪᱮᱫ ᱪᱤᱠᱟᱹ ᱟᱠᱟᱱᱟ? ᱫᱟᱫᱟ, ᱤᱧ ᱦᱚᱧ ᱞᱟᱹᱭᱟᱢᱟ᱾ ᱦᱮᱸ᱾ ᱟᱢ ᱚᱠᱚᱭ ᱴᱷᱮᱱ ᱦᱚᱸ ᱵᱟᱢ ᱞᱟᱹᱭᱟ? ᱵᱟᱹᱧ ᱞᱟᱹᱭᱟ, ᱞᱟᱹᱭ ᱢᱮ, ᱵᱟᱹᱧ ᱞᱟᱹᱭᱟ᱾ ᱤᱧ ᱡᱟᱦᱟᱸᱭ ᱠᱚᱲᱟᱧ ᱫᱩᱞᱟᱹᱲᱮ ᱠᱟᱱ ᱛᱟᱦᱮᱸᱫ ᱥᱮ, ᱩᱱᱤ ᱦᱚᱞᱟ ᱜᱮ ᱵᱟᱹᱦᱩᱭ ᱟᱹᱜᱩᱣᱟᱱᱟ᱾ ᱪᱮᱫ ᱤᱧ ᱪᱤᱠᱟᱹᱭᱟ ᱫᱟᱫᱟ ᱱᱤᱛᱚᱜ, ᱞᱟᱹᱭᱟᱹᱧ ᱢᱮᱥᱮ ᱤᱧ? ᱦᱚᱞᱟ ᱜᱮ ᱵᱟᱹᱦᱩᱭ ᱟᱹᱜᱩᱣᱟᱱᱟ? ᱦᱳᱭ᱾ ᱢᱮᱱᱫᱚ ᱟᱹᱜᱩ ᱦᱩᱭ ᱠᱟᱫᱮᱭᱟ? ᱟᱹᱜᱩ ᱦᱩᱭ ᱠᱟᱫᱮᱭᱟᱭ᱾ ᱱᱤᱛᱚᱜ ᱤᱧ ᱪᱮᱫ ᱤᱧ ᱪᱤᱠᱟᱹᱭᱟ ᱞᱟᱹᱭ ᱢᱮᱥᱮ? ᱟᱢᱟᱜ ᱦᱚᱸ ᱡᱟᱦᱟᱸ ᱚᱵᱚᱥᱛᱟ, ᱤᱧᱟᱹᱜ ᱦᱚᱸ ᱚᱱᱠᱟᱱ ᱚᱵᱚᱥᱛᱟ᱾ ᱪᱮᱫ ᱮᱢ ᱪᱤᱠᱟᱹᱭᱟ ᱵᱤᱴᱤ, ᱚᱱᱟ ᱢᱟ ᱤᱧ ᱢᱟ ᱵᱟᱹᱧ ᱞᱟᱹᱭ ᱫᱟᱲᱮᱭᱟᱜᱼᱟ᱾ ᱢᱟᱲᱟᱝ ᱠᱷᱚᱡ ᱜᱮ ᱟᱞᱟᱝ ᱢᱟ ᱱᱚᱣᱟ ᱠᱚ ᱠᱟᱛᱷᱟ ᱢᱟᱞᱟᱝ ᱞᱟᱹᱯᱟᱹᱭ ᱟᱹᱜᱩᱜ ᱠᱟᱱᱟ, ᱢᱮᱱᱠᱷᱟᱱ ᱚᱠᱚᱭ ᱦᱚᱸ ᱱᱤᱛᱚᱜ ᱟᱞᱟᱝᱟᱜ ᱫᱩᱠ ᱵᱮᱲᱟ ᱨᱮ ᱵᱟᱠᱚ ᱜᱚᱲᱚ ᱟᱞᱟᱝ ᱠᱟᱱᱟ᱾ ᱪᱮᱫ ᱞᱟᱝ ᱪᱤᱠᱟᱹᱭᱟ ᱢᱟᱥᱮ? ᱦᱟᱯᱮ ᱤᱧ ᱫᱩᱧ ᱥᱮᱱᱚᱜ ᱠᱟᱱᱟ, ᱯᱟᱹᱨᱣᱟᱹ ᱛᱟᱱᱟᱜ ᱧᱩ ᱠᱟᱛᱮ ᱨᱮᱦᱚᱸ ᱚᱱᱟ ᱫᱩᱠ ᱠᱤᱪᱷᱤ ᱜᱷᱟᱹᱲᱤᱡ ᱵᱟᱠᱷᱨᱟᱧ ᱦᱤᱲᱤᱧ ᱦᱟᱛᱟᱲᱟ, ᱵᱩᱡᱷᱟᱹᱣ? ᱫᱟᱫᱟ, ᱦᱮᱸ᱾ ᱟᱢ ᱜᱮᱥᱮ ᱯᱟᱹᱣᱨᱟᱹ ᱧᱩ ᱛᱮ ᱫᱩᱠᱮᱢ ᱦᱤᱲᱤᱧᱟ᱾ ᱦᱮᱸ᱾ ᱤᱧ ᱫᱚ ᱪᱮᱫ ᱤᱧ ᱪᱤᱠᱟᱹᱭᱟ? ᱟᱢ ᱫᱚ ᱪᱮᱫ ᱮᱢ ᱪᱤᱠᱟᱹᱭᱟ? ᱵᱟᱵᱟ ᱢᱟ ᱟᱹᱰᱤ ᱡᱳᱨᱮ ᱨᱟᱹᱜᱤᱭᱟ, ᱩᱱᱤ ᱢᱟᱭ ᱮᱜᱮᱨ ᱞᱟᱝᱟᱭ ᱦᱟᱸᱜ, ᱨᱚᱦᱮᱫ ᱞᱟᱝᱟᱭ᱾ ᱟᱢ ᱫᱚ ᱢᱤᱫᱴᱟᱝ ᱠᱟᱹᱢᱤ ᱢᱮ, ᱜᱚᱲᱚᱢ ᱦᱟᱲᱟᱢ ᱱᱚᱣᱟ ᱠᱟᱛᱷᱟ ᱞᱟᱹᱭᱟᱭ ᱢᱮ, ᱵᱩᱡᱷᱟᱹᱣ? ᱜᱚᱲᱚᱢ ᱦᱟᱲᱟᱢ ᱥᱟᱞᱟᱜ ᱟᱢ ᱫᱩᱠᱮᱢ ᱦᱟᱹᱴᱤᱧ ᱞᱮᱠᱷᱟᱱ ᱫᱩᱠ ᱠᱚᱢᱚᱜ ᱛᱟᱢᱟ᱾ ᱜᱚᱲᱚᱢ ᱦᱟᱲᱟᱢ ᱞᱟᱹᱭᱟᱭ ᱢᱮ, ᱤᱧ ᱫᱩᱧ ᱥᱮᱱᱚᱜ ᱠᱟᱱᱟ ᱯᱟᱹᱨᱣᱟᱹ ᱧᱩ᱾ ᱴᱷᱤᱠ ᱜᱮᱭᱟ ᱫᱟᱫᱟ᱾ ᱮ ᱵᱤᱴᱤ᱾ ᱦᱟᱲᱟᱢ ᱵᱟᱵᱟ, ᱟᱢ? ᱟᱫᱚ ᱱᱚᱰᱮ ᱫᱩᱲᱩᱵ ᱠᱟᱛᱮ ᱫᱚ ᱪᱮᱫ ᱟᱫᱚᱢ ᱠᱩᱠᱢᱩᱭᱮᱫᱼᱟ ᱢᱟᱥᱮ? ᱪᱮᱫ ᱦᱚᱸ ᱵᱟᱝᱟ ᱦᱟᱲᱟᱢ ᱵᱟᱵᱟ᱾ ᱪᱮᱫ ᱦᱚᱸ ᱵᱟᱝᱟ? ᱵᱟᱝᱟ᱾ ᱢᱮᱨᱚᱢ ᱠᱚᱢᱟ ᱚᱱᱟ ᱵᱟᱦᱟ ᱫᱟᱨᱮ ᱠᱚᱠᱚ ᱡᱚᱢ ᱪᱟᱵᱟ ᱠᱮᱜᱼᱟ᱾ ᱡᱚᱢ ᱪᱟᱵᱟ ᱠᱮᱜᱼᱟ ᱠᱚ? ᱟᱫᱚ? ᱮᱦᱮ, ᱮᱦᱮ᱾ ᱡᱚᱢ ᱪᱟᱵᱟ ᱠᱮᱜᱼᱟ ᱠᱚ, ᱚᱱᱟ ᱠᱷᱟᱹᱛᱤᱨᱤᱧ ᱯᱟᱱᱛᱮ ᱵᱟᱲᱟᱭᱮᱫ ᱢᱮᱭᱟ᱾ ᱟᱢ ᱫᱚ ᱱᱚᱰᱮᱢ ᱫᱩᱲᱩᱵ ᱟᱠᱟᱱᱟ ᱵᱟ? ᱦᱳᱭ ᱦᱟᱲᱟᱢ ᱵᱟᱵᱟ, ᱪᱮᱫ ᱤᱧ ᱪᱤᱠᱟᱹᱭᱟ ᱞᱟᱹᱭ ᱢᱮᱥᱮ, ᱱᱤᱛᱚᱜ ᱟᱹᱰᱤ ᱫᱩᱠ ᱛᱮ ᱤᱧ ᱫᱩᱲᱩᱵ ᱠᱟᱱᱟ᱾ ᱟᱹᱰᱤ ᱫᱩᱠ? ᱟᱨ ᱵᱟᱹᱵᱩ ᱫᱚᱭ ᱚᱠᱟᱭᱮᱱᱟ? ᱩᱱᱤ ᱱᱤᱛ ᱜᱮ ᱯᱟᱹᱣᱨᱟᱹ ᱧᱩᱭ ᱩᱴᱷᱟᱹᱣ ᱮᱱᱟ᱾ ᱪᱮᱫ ᱠᱷᱟᱹᱛᱤᱨ? ᱩᱱᱤ ᱦᱚᱸ ᱪᱮᱫ ᱛᱟᱨᱮ ᱫᱩᱠ ᱠᱟᱱᱟ᱾ ᱫᱩᱠ ᱪᱮᱛᱟᱱ ᱫᱩᱠ, ᱪᱮᱫ ᱠᱚᱭᱟ ᱟᱯᱮ ᱜᱤᱫᱽᱨᱟᱹ ᱠᱚᱫᱚ ᱯᱮ ᱫᱩᱠᱩᱜ ᱠᱟᱱᱟ ᱢᱟᱥᱮ? ᱟᱸᱡᱚᱢᱟᱢ? ᱢᱟᱥᱮ ᱞᱟᱹᱭ ᱢᱮ, ᱪᱮᱫ ᱮᱢ ᱫᱩᱠ ᱟᱠᱟᱱᱟ? ᱤᱧ ᱥᱮ ᱢᱤᱫᱴᱤᱡ ᱠᱚᱲᱟ ᱟᱹᱰᱤ ᱫᱤᱱ ᱠᱷᱚᱱᱤᱧ ᱫᱩᱞᱟᱹᱲᱮ ᱠᱟᱱ ᱛᱟᱦᱮᱸᱫᱚᱜᱼᱟ᱾ ᱟᱪᱪᱷᱟ, ᱟᱪᱪᱷᱟ᱾ ᱩᱱᱤ ᱠᱚᱲᱟ ᱥᱮ ᱦᱚᱞᱟ ᱜᱮ ᱵᱟᱹᱦᱩᱭ ᱟᱹᱜᱩᱣᱟᱱᱟ ᱢᱤᱫᱴᱤᱡ, ᱟᱨ ᱤᱧ ᱫᱚᱭ ᱵᱟᱹᱜᱤ ᱠᱤᱫᱤᱧᱟ᱾ ᱦᱚᱞᱟ ᱜᱮ ᱵᱟᱹᱦᱩᱭ ᱟᱹᱜᱩᱣᱟᱱᱟ? ᱟᱨ ᱤᱧ ᱫᱚᱭ ᱵᱟᱹᱜᱤ ᱠᱤᱫᱤᱧᱟ᱾ ᱪᱮᱫ ᱤᱧ ᱪᱤᱠᱟᱹᱭᱟ ᱞᱟᱹᱭ ᱢᱮᱥᱮ? ᱟᱹᱰᱤ ᱡᱟᱞᱟ ᱠᱟᱛᱷᱟ ᱫᱚ ᱵᱤᱴᱤ᱾ ᱤᱧ ᱦᱚᱸ ᱵᱤᱴᱤ, ᱵᱩᱡᱷᱟᱹᱣ ᱥᱮ, ᱤᱧ ᱦᱚᱸ ᱡᱟᱦᱟᱸᱭᱤᱧ ᱠᱩᱥᱤᱭᱟᱭ ᱠᱟᱱ ᱛᱟᱦᱮᱸᱜᱼᱟ ᱥᱮ, ᱟᱢ ᱜᱚᱲᱚᱢ ᱵᱩᱰᱷᱤ ᱫᱚ ᱩᱱᱤ ᱫᱚ ᱵᱟᱝ ᱠᱟᱱᱟᱭ᱾ ᱟᱫᱚ? ᱟᱢ ᱜᱚᱲᱚᱢ ᱵᱩᱰᱷᱤ ᱫᱚ ᱛᱟᱭᱚᱢ ᱛᱤᱧ ᱧᱟᱢ ᱠᱟᱫᱮᱭᱟ᱾ ᱩᱱᱤ ᱯᱩᱭᱞᱩᱭᱤᱡ ᱫᱚ ᱩᱱᱤ ᱫᱚᱭ ᱵᱟᱹᱜᱤᱭᱟᱫᱤᱧᱟ᱾ ᱵᱩᱡᱷᱟᱹᱣ ᱪᱮ? ᱚᱱᱟ ᱠᱷᱟᱹᱛᱤᱨ ᱢᱚᱱᱮ ᱟᱞᱚᱢ ᱠᱟᱹᱦᱤᱥᱟ ᱵᱤᱴᱤ᱾ ᱱᱚᱣᱟ ᱫᱚ ᱦᱩᱭᱩᱜ ᱠᱟᱱᱟ, ᱵᱩᱡᱷᱟᱹᱣ ᱪᱮ, ᱢᱤᱫᱴᱟᱝ ᱵᱚᱥ ᱥᱴᱮᱱᱰ᱾ ᱟᱵᱚᱣᱟᱜ ᱡᱤᱵᱚᱱ ᱫᱚ ᱢᱤᱫᱴᱟᱝ ᱵᱚᱥ ᱥᱴᱮᱱᱰ᱾ ᱢᱤᱫᱴᱟᱝ ᱜᱟᱹᱰᱤ ᱯᱚᱞᱚᱢᱮᱱ ᱛᱟᱭᱚᱢ ᱟᱨᱦᱚᱸ ᱢᱤᱫᱴᱟᱝ ᱜᱟᱹᱰᱤ ᱥᱮᱴᱮᱨᱚᱜᱼᱟ᱾ ᱥᱟᱹᱨᱤ ᱪᱮ ᱵᱟᱝᱟ? ᱦᱳᱭ ᱦᱟᱲᱟᱢᱵᱟ, ᱴᱷᱤᱠ ᱜᱮᱢ ᱞᱟᱹᱭᱮᱫᱼᱟ᱾ ᱚᱱᱟ ᱠᱟᱛᱷᱟ ᱜᱮ, ᱢᱤᱫᱴᱟᱝ ᱫᱩᱞᱟᱹᱲ ᱯᱟᱨᱚᱢᱮᱱᱟ ᱛᱚ, ᱟᱨ ᱢᱤᱫᱴᱟᱝ ᱫᱩᱞᱟᱹᱲ ᱥᱮᱴᱮᱨᱚᱜᱼᱟ, ᱚᱱᱟ ᱵᱟᱠᱷᱨᱟ ᱫᱚ ᱱᱟᱥᱮᱱᱟᱜ ᱛᱟᱺᱜᱤ ᱦᱩᱭᱩᱜᱼᱟ᱾ ᱪᱤᱠᱟᱹᱧ ᱫᱟᱲᱮᱭᱟᱜᱼᱟ ᱞᱟᱹᱭ ᱢᱮᱥᱮ? ᱛᱟᱺᱜᱤ ᱛᱮ ᱦᱩᱭᱩᱜᱼᱟ ᱵᱤᱴᱤ, ᱛᱟᱺᱜᱤ ᱛᱮ ᱦᱩᱭᱩᱜᱼᱟ᱾ ᱦᱳᱭ ᱛᱚᱵᱮ ᱴᱷᱤᱠ ᱜᱮᱭᱟ᱾ ᱤᱧ ᱢᱟ ᱛᱤᱥ ᱫᱤᱱ ᱠᱷᱚᱱᱤᱧ ᱢᱮᱛᱟᱵᱤᱱ ᱠᱟᱱᱟ, ᱮᱭᱟ ᱵᱟᱹᱵᱩ ᱟᱨ ᱵᱤᱴᱤ, ᱠᱚᱞᱮᱡᱽ ᱚᱞᱚᱜ ᱵᱤᱱ ᱥᱮᱱᱚᱜ ᱠᱟᱱᱟ, ᱧᱮᱞ ᱧᱚᱜ ᱠᱟᱛᱮᱫ ᱚᱞᱚᱜ ᱵᱤᱱ, ᱠᱩᱲᱤ ᱠᱚᱲᱟ ᱡᱷᱟᱢᱞᱟ ᱨᱮ ᱟᱞᱚᱵᱤᱱ ᱵᱚᱞᱚᱱᱟ, ᱟᱨ ᱵᱟᱝᱠᱷᱟᱱ ᱫᱚ ᱱᱚᱣᱟ ᱫᱩᱞᱟᱹᱲ ᱪᱚᱠᱠᱚᱨ ᱨᱮ ᱡᱩᱫᱤ ᱵᱤᱱ ᱵᱚᱞᱚᱱᱟ ᱥᱮ, ᱛᱟᱭᱚᱢ ᱵᱤᱫᱟᱹᱞ ᱱᱚᱜᱼᱚᱭ ᱱᱚᱝᱠᱟ ᱠᱷᱟᱹᱞᱤ ᱫᱩᱠ ᱟᱨ ᱫᱩᱠ ᱜᱮᱵᱤᱱ ᱧᱟᱢᱟ᱾ ᱡᱚᱛᱚ ᱦᱚᱲᱟᱜ ᱢᱚᱞᱚᱝ ᱨᱮᱫᱚ ᱚᱱᱟ ᱫᱩᱞᱟᱹᱲ ᱫᱚ ᱵᱟᱝ ᱥᱟᱹᱨᱤᱜ ᱠᱟᱱᱟ ᱵᱤᱴᱤ᱾ ᱦᱳᱭ᱾ ᱚᱠᱚᱭ ᱠᱚᱣᱟᱜ ᱢᱚᱞᱚᱝ ᱨᱮ ᱪᱚᱝ ᱥᱟᱹᱨᱤᱜ ᱠᱟᱱᱟ, ᱟᱨ ᱚᱠᱚᱭ ᱠᱚᱣᱟᱜ ᱠᱚᱯᱟᱲ ᱪᱚᱝ ᱯᱩᱨᱟᱹ ᱨᱟᱹᱯᱩᱫ ᱠᱚᱯᱟᱲ ᱛᱟᱠᱚ, ᱩᱱᱠᱩᱣᱟᱜ ᱫᱩᱞᱟᱹᱲ ᱫᱚ ᱛᱤᱥ ᱨᱮᱦᱚᱸ ᱵᱟᱝ ᱥᱟᱹᱨᱤᱜ ᱠᱟᱱᱟ, ᱵᱩᱡᱷᱟᱹᱣ? ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱢᱮ ᱵᱤᱴᱤ, ᱛᱮᱦᱮᱧ ᱱᱩᱭ ᱟᱢ ᱜᱚᱲᱚᱢ ᱵᱟᱵᱟᱭ ᱞᱟᱹᱭᱮᱜᱼᱟ᱾ ᱦᱮᱸ᱾ ᱪᱮᱫ ᱠᱟᱛᱷᱟᱧ ᱞᱟᱹᱭᱟᱢᱟ? ᱦᱳᱭ᱾ ᱯᱩᱭᱞᱩ ᱫᱩᱞᱟᱹᱲ ᱫᱚ ᱦᱮᱲᱮᱢ ᱜᱮᱭᱟ᱾ ᱪᱤᱠᱟᱹᱱ ᱜᱮᱭᱟ? ᱦᱮᱲᱮᱢ ᱜᱮᱭᱟ᱾ ᱦᱮᱲᱮᱢ ᱜᱮᱭᱟ᱾ ᱯᱩᱭᱞᱩ ᱫᱩᱞᱟᱹᱲ ᱫᱚ ᱦᱮᱲᱮᱢ ᱜᱮᱭᱟ, ᱢᱩᱪᱟᱹᱫ ᱨᱮᱫᱚ ᱠᱟᱥᱟ ᱢᱮᱭᱟ᱾